ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱱᱤᱛ ᱯᱟᱹᱨᱥᱤ ᱢᱟᱱᱰᱤ, ᱚᱱᱟ ᱥᱟᱶᱛᱮ ᱥᱟᱱᱛᱟᱞᱤ ᱢᱮᱠᱟᱯ ᱟᱨᱴᱤᱥᱴ ᱢᱟᱢᱩᱱᱤ, ᱚᱱᱟ ᱥᱟᱶᱛᱮ ᱥᱟᱱᱛᱟᱞᱤ ᱵᱨᱳ ᱛᱟᱠᱚᱣᱟᱜ ᱛᱟᱞᱟᱨᱮ ᱢᱤᱫ ᱫᱚᱢᱮ ᱢᱟᱨᱟᱝ ᱟᱱᱟᱴ ᱪᱟᱞᱟᱜ ᱠᱟᱱᱟ᱾ ᱛᱚ ᱚᱱᱟ ᱥᱟᱶᱛᱮ ᱟᱨᱦᱚᱸ ᱟᱭᱢᱟ ᱜᱟᱱ ᱱᱤᱭᱩᱡᱽ ᱢᱮᱱᱟᱜᱼᱟ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ Santali YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱟᱜᱟᱛ ᱛᱟᱦᱮᱱ ᱠᱟᱱ ᱛᱟᱵᱚᱱᱟ ᱥᱟᱱᱛᱤ ᱥᱚᱨᱮᱱ ᱯᱨᱚᱰᱟᱠᱥᱚᱱ ᱭᱩᱴᱤᱭᱩᱵ ᱪᱮᱱᱮᱞ ᱤᱫᱤ ᱠᱟᱛᱮ᱾ ᱛᱚ ᱥᱟᱱᱛᱤ ᱥᱚᱨᱮᱱ ᱯᱨᱚᱰᱟᱠᱥᱚᱱ ᱭᱩᱴᱤᱭᱩᱵ ᱪᱮᱱᱮᱞ ᱨᱮ ᱢᱤᱫ ᱱᱟᱣᱟ ᱮᱞᱵᱟᱢ ᱦᱮᱡ ᱟᱠᱟᱱᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱡᱷᱤᱯᱤᱨ ᱡᱷᱤᱯᱤᱨ ᱫᱟᱜ ᱠᱮᱫᱟ, ᱵᱟᱹᱫᱽ ᱵᱟᱹᱭᱦᱟᱹᱲ ᱪᱟᱯᱤᱭᱮᱱᱟ, ᱫᱮᱱ ᱩᱰᱩᱝ ᱢᱮ ᱡᱩᱨᱤ ᱦᱩᱲᱩ ᱨᱚᱦᱚᱭ, ᱫᱮᱱ ᱩᱰᱩᱝ ᱢᱮ ᱡᱩᱨᱤ ᱦᱩᱲᱩ ᱨᱚᱦᱚᱭ᱾ ᱛᱚ ᱱᱚᱣᱟ ᱥᱮᱨᱮᱧ ᱨᱮ ᱥᱤᱝᱜᱟᱨ ᱞᱮᱠᱟᱛᱮ ᱢᱮᱱᱟᱜ ᱠᱤᱱᱟ ᱥᱴᱮᱯᱷᱮᱱ ᱴᱩᱰᱩ ᱫᱟ ᱛᱟᱹᱠᱤᱱ, ᱚᱱᱟ ᱥᱟᱶᱛᱮ ᱢᱚᱧᱡᱩ ᱢᱩᱨᱢᱩ ᱛᱟᱹᱠᱤᱱ, ᱚᱱᱟ ᱥᱟᱶᱛᱮ ᱟᱨᱴᱤᱥᱴ ᱞᱮᱠᱟᱛᱮ ᱢᱮᱱᱟᱜ ᱠᱤᱱᱟ ᱚᱡᱚᱭ ᱴᱩᱰᱩ, ᱚᱱᱟ ᱥᱟᱶᱛᱮ ᱥᱮᱯᱷᱟᱞᱤ ᱦᱮᱢᱵᱨᱚᱢ ᱛᱟᱹᱠᱤᱱ᱾ ᱛᱚ ᱡᱟᱦᱟᱸᱭ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟ ᱛᱟᱦᱮᱱ ᱠᱟᱱ ᱛᱟᱵᱚᱱᱟ ᱚᱥᱳᱠ ᱴᱩᱰᱩ ᱫᱟ ᱛᱟᱹᱠᱤᱱ ᱤᱫᱤ ᱠᱟᱛᱮ᱾ ᱛᱚ ᱚᱥᱳᱠ ᱴᱩᱰᱩ ᱫᱟ ᱛᱟᱹᱠᱤᱱᱟᱜ ᱢᱤᱫ Q&A video ᱨᱮ ᱠᱤᱱ ᱢᱮᱱᱮᱫ ᱛᱟᱦᱮᱱᱟ ᱟᱹᱠᱤᱱᱟᱜ ᱢᱤᱫ ᱱᱟᱣᱟ ᱮᱞᱵᱟᱢ ᱦᱤᱡᱩᱜ ᱞᱟᱹᱜᱤᱫ᱾ ᱛᱚ ᱫᱮᱞᱟ ᱮᱱᱠᱷᱟᱱ ᱚᱥᱳᱠ ᱴᱩᱰᱩ ᱫᱟ ᱛᱟᱹᱠᱤᱱ ᱪᱮᱫ ᱠᱤᱱ ᱢᱮᱱᱮᱫᱟ ᱱᱟᱣᱟ ᱮᱞᱵᱟᱢ ᱤᱫᱤ ᱠᱟᱛᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱠᱟᱛᱮ᱾ ᱟᱞᱟᱝᱟᱜ ᱮᱞᱵᱟᱢ ᱛᱤᱥ ᱦᱤᱡᱩᱜᱼᱟ, ᱢᱟ ᱠᱟᱹᱴᱤᱡ ᱞᱟᱹᱭ ᱟᱠᱚ ᱢᱮ᱾ ᱱᱮᱛᱟᱨ ᱢᱟ ᱠᱟᱹᱢᱤ ᱫᱤᱱ ᱠᱟᱱ, ᱚᱱᱟᱛᱮ ᱦᱩᱲᱩ ᱠᱚ ᱨᱚᱦᱚᱭ ᱵᱟᱲᱟ ᱦᱩᱭᱩᱜ ᱠᱟᱱᱟ᱾ ᱚᱱᱟ ᱦᱩᱲᱩ ᱠᱚ ᱨᱚᱦᱚᱭ ᱵᱟᱲᱟ ᱠᱟᱛᱮ ᱜᱮ ᱯᱟᱥᱮᱡ ᱦᱟᱸᱜ᱾ ᱟᱪᱪᱷᱟ, ᱧᱮᱞᱚᱜᱚᱜ ᱠᱟᱱᱟ ᱦᱟᱸᱜ ᱦᱩᱲᱩ ᱠᱚ ᱨᱚᱦᱚᱭ ᱪᱟᱵᱟ ᱠᱟᱛᱮ ᱵᱟᱫ ᱨᱮ ᱵᱚᱞᱮ, ᱡᱮᱭᱥᱮ ᱦᱩᱲᱩ ᱠᱚ ᱯᱩᱨᱟᱹ ᱪᱚᱞᱛᱤ᱾ ᱛᱚ ᱡᱟᱦᱟᱸᱭ ᱠᱚ ᱱᱚᱣᱟ ᱯᱩᱨᱟᱹ ᱵᱷᱤᱰᱤᱭᱳ ᱵᱟᱝ ᱵᱚᱱ ᱧᱮᱞ ᱟᱠᱟᱫᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱱᱚᱣᱟ ᱥᱟᱶᱛᱮ ᱟᱨᱚ ᱟᱭᱢᱟ ᱜᱟᱱ ᱠᱩᱠᱞᱤ ᱨᱮᱱᱟᱜ ᱛᱮᱞᱟ ᱠᱤᱱ ᱮᱢ ᱟᱠᱟᱫᱟ ᱱᱚᱣᱟ ᱵᱷᱤᱰᱤᱭᱳ ᱨᱮ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱯᱟᱹᱨᱥᱤ ᱢᱟᱱᱰᱤ, ᱚᱱᱟ ᱥᱟᱶᱛᱮ ᱥᱟᱱᱛᱟᱞᱤ ᱢᱮᱠᱟᱯ ᱟᱨᱴᱤᱥᱴ ᱢᱟᱢᱩᱱᱤ, ᱚᱱᱟ ᱥᱟᱶᱛᱮ ᱥᱟᱱᱛᱟᱞᱤ ᱵᱨᱳ ᱛᱟᱠᱚᱣᱟᱜ ᱛᱟᱞᱟᱨᱮ ᱢᱤᱫ ᱫᱚᱢᱮ ᱢᱟᱨᱟᱝ ᱟᱱᱟᱴ ᱪᱟᱞᱟᱜ ᱠᱟᱱᱟ᱾ ᱪᱮᱫᱟᱜ ᱥᱮ ᱯᱟᱹᱨᱥᱤ ᱢᱟᱱᱰᱤ ᱤᱫᱤ ᱠᱟᱛᱮ ᱥᱟᱱᱛᱟᱞᱤ ᱵᱨᱳ ᱛᱟᱹᱠᱤᱱ ᱢᱤᱫ ᱨᱳᱥᱴᱤᱝ ᱵᱷᱤᱰᱤᱭᱳ ᱠᱤᱱ ᱛᱮᱭᱟᱨ ᱞᱮᱫᱟ᱾ ᱛᱚ ᱚᱱᱟ ᱠᱚ ᱤᱫᱤ ᱠᱟᱛᱮ ᱜᱮ ᱟᱭᱢᱟ ᱢᱟᱨᱟᱝ ᱢᱤᱫ ᱟᱱᱟᱴ ᱥᱤᱨᱡᱟᱹᱜ ᱠᱟᱱᱟ᱾ ᱛᱚ ᱫᱮᱞᱟ ᱮᱱᱠᱷᱟᱱ ᱚᱱᱟ ᱨᱳᱥᱴ ᱵᱷᱤᱰᱤᱭᱳ ᱨᱮᱱᱟᱜ ᱢᱤᱫ ᱦᱩᱰᱤᱧ ᱫᱷᱟᱨᱟ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱤᱧ ᱢᱮᱛᱟ ᱵᱚᱱᱟ ᱱᱚᱣᱟ ᱤᱫᱤ ᱠᱟᱛᱮ ᱥᱟᱱᱟᱢᱟᱜ ᱰᱤᱴᱮᱞᱥ ᱛᱮ᱾ ᱱᱤᱛ ᱛᱮᱫᱚ ᱦᱟᱸᱜ ᱯᱟᱞᱮᱱ ᱯᱟᱹᱨᱥᱤ ᱠᱚ ᱢᱮᱠᱟᱯ ᱦᱩᱭ ᱠᱮᱫᱮᱭᱟ ᱵᱟᱥᱮ? ᱫᱮᱞᱟ ᱵᱚᱱ ᱧᱮᱞ ᱧᱚᱜ ᱟᱹᱜᱩᱭᱮᱭᱟ᱾ ᱳ ᱵᱷᱟᱭ ᱥᱟᱵ, ᱪᱮᱫ ᱭᱟ ᱧᱮᱞᱚᱜ ᱠᱟᱱᱟ ᱱᱤᱛ ᱫᱮᱭᱟ ᱱᱚᱣᱟ ᱢᱮᱠᱟᱯ ᱞᱟᱜᱟᱣ ᱦᱩᱭ ᱟᱛᱮᱫ ᱫᱮᱭᱟ ᱯᱩᱨᱟᱹ ᱡᱷᱟᱠ ᱡᱷᱟᱠ᱾ ᱚᱱᱟ ᱛᱮᱜᱮ ᱛᱚ ᱤᱧ ᱢᱟ ᱦᱮᱱᱟ ᱢᱟ ᱵᱟᱹᱧ ᱪᱤᱱᱦᱟᱹᱣ ᱫᱟᱲᱮ ᱟᱫᱮ᱾ ᱭᱟ, ᱵᱤᱱᱟᱹ ᱢᱮᱠᱟᱯ ᱛᱮᱫᱚ ᱪᱮᱫ ᱞᱮᱠᱟᱛᱮᱢ ᱪᱤᱱᱦᱟᱹᱣᱮᱭᱟ? ᱧᱮᱞᱮᱫᱼᱟ ᱯᱮ ᱛᱚ ᱱᱚᱣᱟ ᱢᱮᱠᱟᱯ ᱵᱟᱞᱟ ᱟᱨ ᱱᱚᱣᱟ ᱵᱤᱱᱟᱹ ᱢᱮᱠᱟᱯ ᱵᱟᱞᱟ ᱵᱷᱤᱛᱤᱨ ᱨᱮ ᱛᱤᱱᱟᱹᱝ ᱯᱷᱚᱨᱚᱠ ᱢᱮᱱᱟᱜᱼᱟ? ᱢᱟᱱᱮ ᱟᱠᱟᱥ ᱯᱟᱛᱟᱞ ᱯᱷᱚᱨᱚᱠ᱾ ᱮᱭᱟ, ᱱᱚᱣᱟ ᱢᱮᱠᱟᱯ ᱟᱹᱰᱤ ᱰᱮᱧᱡᱟᱨ ᱡᱤᱱᱤᱥ ᱠᱟᱱᱟ ᱵᱟᱥᱮ᱾ ᱛᱚ ᱥᱟᱱᱛᱟᱞᱤ ᱵᱨᱳ ᱛᱟᱹᱠᱤᱱᱟᱜ ᱱᱚᱣᱟ ᱨᱳᱥᱴ ᱵᱷᱤᱰᱤᱭᱳ ᱛᱟᱭᱚᱢ ᱯᱟᱹᱨᱥᱤ ᱢᱟᱱᱰᱤ ᱛᱟᱹᱠᱤᱱ ᱱᱚᱣᱟ ᱵᱷᱤᱰᱤᱭᱳ ᱥᱟᱭᱮᱫ ᱠᱤᱱ ᱧᱮᱞ ᱟᱠᱟᱫᱟ᱾ ᱚᱱᱟ ᱛᱟᱭᱚᱢ ᱥᱟᱱᱛᱟᱞᱤ ᱢᱮᱠᱟᱯ ᱟᱨᱴᱤᱥᱴ ᱢᱟᱢᱩᱱᱤ ᱴᱷᱮᱱ ᱠᱤᱱ ᱯᱷᱳᱱ ᱟᱠᱟᱫᱟ ᱟᱨ ᱯᱷᱳᱱ ᱛᱟᱭᱚᱢ ᱠᱤᱱ ᱢᱮᱱ ᱮᱫᱟ ᱚᱱᱟ ᱵᱷᱤᱰᱤᱭᱳ ᱠᱷᱟᱹᱛᱤᱨ ᱫᱚᱢᱮ ᱛᱮᱫ ᱜᱮ ᱟᱱᱟᱴ ᱥᱤᱨᱡᱟᱹᱜ ᱠᱟᱱᱟ ᱟᱨ ᱚᱱᱟ ᱵᱷᱤᱰᱤᱭᱳ ᱠᱤᱱ ᱰᱤᱞᱤᱴ ᱢᱟ᱾ ᱛᱚ ᱚᱱᱟ ᱛᱟᱭᱚᱢ ᱟᱨᱦᱚᱸ ᱟᱠᱚᱣᱟᱜ ᱯᱷᱮᱢᱮᱞᱤ ᱠᱷᱚᱱᱟᱜ, ᱢᱟᱱᱮ ᱯᱟᱹᱨᱥᱤ ᱢᱟᱱᱰᱤ ᱛᱟᱹᱠᱤᱱᱟᱜ ᱯᱷᱮᱢᱮᱞᱤ ᱠᱷᱚᱱᱟᱜ ᱦᱚᱸ ᱥᱟᱱᱛᱟᱞᱤ ᱢᱮᱠᱟᱯ ᱟᱨᱴᱤᱥᱴ ᱢᱟᱢᱩᱱᱤ ᱴᱷᱮᱱ ᱠᱚᱞ ᱦᱮᱡ ᱟᱠᱟᱱᱟ ᱟᱭᱢᱟ ᱡᱟᱹᱥᱛᱤ᱾ ᱟᱨ ᱚᱱᱟ ᱠᱚ ᱤᱫᱤ ᱠᱟᱛᱮ ᱜᱮ ᱥᱟᱱᱛᱟᱞᱤ ᱢᱮᱠᱟᱯ ᱟᱨᱴᱤᱥᱴ ᱟᱡ ᱢᱤᱫ ᱞᱟᱭᱤᱵᱷ ᱵᱷᱤᱰᱤᱭᱳ ᱨᱮ ᱦᱮᱡ ᱟᱠᱟᱱᱟᱭ ᱟᱨ ᱚᱱᱟ ᱥᱟᱱᱟᱢᱟᱜ ᱮᱠᱥᱯᱞᱮᱱ ᱠᱮᱫᱟᱭ ᱡᱮ ᱢᱮᱱ ᱮᱫᱟᱭ ᱟᱡᱟᱜ ᱵᱷᱤᱰᱤᱭᱳ ᱰᱤᱞᱤᱴ ᱛᱮ ᱠᱤ ᱩᱪᱤᱛ ᱥᱮ ᱵᱟᱝᱟ᱾ ᱚᱱᱟ ᱥᱟᱶᱛᱮ ᱟᱨᱦᱚᱸ ᱟᱭᱢᱟ ᱜᱟᱱ ᱠᱟᱛᱷᱟᱭ ᱢᱮᱱ ᱟᱠᱟᱫᱟᱭ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱤᱧ ᱢᱮᱛᱟ ᱵᱚᱱᱟ ᱥᱟᱱᱟᱢᱟᱜ᱾ ᱛᱚ ᱞᱟᱭᱤᱵᱷ ᱨᱮ ᱦᱮᱡ ᱨᱮᱱᱟᱜ ᱠᱟᱨᱚᱱ ᱠᱟᱱᱟ, ᱧᱮᱞᱮᱫ ᱜᱮᱭᱟ ᱯᱮ ᱯᱟᱹᱨᱥᱤ ᱱᱤᱭᱮ ᱢᱤᱫᱴᱟᱝ ᱨᱳᱥᱴᱤᱝ ᱪᱟᱞᱟᱜ ᱠᱟᱱᱟ᱾ ᱯᱟᱹᱨᱥᱤᱭᱟᱜ ᱢᱤᱫᱴᱟᱝ ᱵᱷᱤᱰᱤᱭᱳ ᱫᱚ ᱵᱟᱝ ᱜᱮ, ᱢᱤᱫᱴᱟᱝ ᱯᱷᱳᱴᱳ ᱱᱤᱭᱮ᱾ ᱦᱚᱞᱟ ᱯᱷᱮᱥᱵᱩᱠ ᱨᱮᱦᱚᱸ ᱠᱚ ᱵᱷᱟᱭᱨᱟᱞ ᱟᱠᱟᱫᱟ ᱠᱚ, ᱟᱨ ᱤᱭᱩᱴᱤᱭᱩᱵ ᱨᱮᱦᱚᱸ ᱟᱲᱟᱜ ᱟᱠᱟᱫᱟᱭ ᱡᱟᱦᱟᱸᱭ ᱥᱟᱱᱛᱟᱞᱤ ᱵᱨᱳ, ᱡᱟᱦᱟᱸᱭ ᱨᱳᱥᱴᱤᱝ ᱠᱮᱫᱮᱭᱟᱭ ᱯᱟᱹᱨᱥᱤ᱾ ᱛᱚ ᱚᱱᱟ ᱱᱤᱭᱮ ᱜᱮ ᱠᱟᱛᱷᱟ ᱠᱟᱱᱟ᱾ ᱟᱨ ᱚᱱᱟ ᱡᱟᱦᱟᱸ ᱵᱷᱤᱰᱤᱭᱳ ᱥᱟᱱᱛᱟᱞᱤ ᱵᱨᱳ ᱤᱭᱩᱡᱽ ᱠᱟᱫᱟᱭ, ᱚᱱᱟ ᱫᱚ ᱤᱧᱟᱹᱜ ᱪᱮᱱᱮᱞ ᱨᱮᱱᱟᱜ ᱜᱮ ᱵᱷᱤᱰᱤᱭᱳ ᱠᱟᱱᱟ᱾ ᱤᱧ ᱢᱤᱫᱴᱟᱝ ᱮᱞᱵᱟᱢ ᱨᱮᱱᱟᱜ ᱠᱟᱹᱢᱤ ᱨᱤᱧ ᱪᱟᱞᱟᱣ ᱞᱮᱱᱟ, ᱟᱹᱰᱤ ᱦᱚᱲ ᱜᱮᱯᱮ ᱧᱮᱞ ᱟᱠᱟᱫᱟ ᱦᱟᱸᱜ ᱚᱱᱟ ᱵᱷᱤᱰᱤᱭᱳ ᱫᱚ᱾ ᱛᱚ ᱱᱚᱸᱰᱮ ᱜᱮ ᱦᱟᱸᱜ ᱯᱟᱹᱨᱥᱤᱧ ᱢᱮᱠᱟᱯ ᱮ ᱠᱟᱱ ᱛᱟᱦᱮᱸᱜᱼᱟ, ᱛᱚ ᱚᱱᱟ ᱱᱤᱭᱮ ᱦᱟᱸᱜ ᱨᱳᱥᱴᱤᱝ ᱠᱮᱫᱮᱭᱟ ᱠᱚ᱾ ᱛᱚ ᱱᱚᱣᱟ ᱱᱤᱭᱮ ᱜᱮ ᱦᱟᱸᱜ ᱡᱷᱚᱛᱚ ᱥᱚᱵ ᱡᱷᱟᱢᱮᱞᱟ ᱦᱩᱭᱩᱜ ᱠᱟᱱᱟ ᱟᱨᱠᱤ᱾ ᱯᱟᱹᱨᱥᱤᱭᱟᱜ ᱚᱲᱟᱜ ᱠᱷᱚᱱ ᱫᱚ ᱯᱨᱚᱪᱩᱨ ᱯᱷᱳᱱ ᱦᱤᱡᱩᱜ ᱠᱟᱱᱟ ᱤᱧ ᱴᱷᱮᱱ, ᱤᱧ ᱠᱚ ᱯᱷᱳᱱ ᱤᱧ ᱠᱟᱱᱟ ᱠᱚ ᱵᱟᱨ ᱵᱟᱨ ᱡᱮ ᱚᱱᱟ ᱵᱷᱤᱰᱤᱭᱳ ᱰᱤᱞᱤᱴ ᱞᱟᱹᱜᱤᱫ᱾ ᱛᱚ ᱤᱧ ᱢᱚᱱᱮᱭᱮᱫᱟ ᱚᱱᱟ ᱵᱷᱤᱰᱤᱭᱳ ᱪᱮᱫᱟᱜ ᱤᱧ ᱰᱤᱞᱤᱴᱟ, ᱠᱟᱨᱚᱱ ᱚᱱᱟ ᱨᱮᱫᱚ ᱥᱮᱨᱚᱠᱚᱢ ᱤᱧ ᱪᱮᱫ ᱦᱚᱸ ᱵᱟᱹᱧ ᱠᱚᱨᱟᱣ ᱠᱟᱫᱟ᱾ ᱤᱧ ᱡᱟᱥᱴ ᱤᱧᱟᱹᱜ ᱠᱟᱹᱢᱤᱧ ᱩᱫᱩᱜ ᱠᱟᱫᱟ, ᱢᱟᱱᱮ ᱤᱧᱟᱹᱜ ᱡᱟᱦᱟᱸ ᱡᱟ ᱠᱟᱹᱢᱤ, ᱢᱟᱱᱮ ᱢᱮᱠᱟᱯ ᱨᱮᱱᱟᱜ, ᱚᱱᱟᱜᱤᱧ ᱩᱫᱩᱜ ᱠᱟᱫᱟ᱾ ᱛᱚ ᱚᱱᱟ ᱱᱤᱭᱮ ᱤᱧᱟᱹᱜ ᱵᱷᱤᱰᱤᱭᱳ ᱰᱤᱞᱤᱴ ᱨᱮᱱᱟᱜ ᱛᱚ ᱠᱳᱱᱳ ᱢᱟᱱᱮ ᱜᱮ ᱵᱟᱝ ᱦᱩᱭᱩᱜᱼᱟ᱾ ᱟᱨ ᱥᱟᱱᱛᱟᱞᱤ ᱵᱨᱳ ᱡᱟᱦᱟᱸᱭ ᱨᱳᱥᱴᱤᱝ ᱠᱮᱫᱮᱭᱟ, ᱛᱚ ᱚᱱᱟ ᱩᱱᱤᱭᱟᱜ ᱵᱮᱯᱟᱨ ᱠᱟᱱᱟ ᱡᱮ ᱪᱮᱫᱟᱜ ᱨᱳᱥᱴ ᱠᱮᱫᱮᱭᱟᱭ᱾ ᱛᱚ ᱤᱧ ᱛᱚ ᱚᱸᱰᱮ ᱵᱟᱹᱧ ᱪᱤᱠᱟᱹ ᱫᱟᱲᱮᱭᱟᱜᱼᱟ ᱤᱧ ᱡᱮ ᱪᱮᱫᱟᱜ ᱨᱳᱥᱴ ᱠᱮᱫᱮᱭᱟᱭ, ᱪᱮᱫᱟᱜ ᱚᱱᱠᱟ ᱠᱮᱫᱮᱭᱟᱭ᱾ ᱯᱟᱹᱨᱥᱤᱭᱟᱜ ᱯᱳᱭᱞᱳ ᱨᱮᱱᱟᱜ ᱵᱷᱤᱰᱤᱭᱳ ᱟᱲᱟᱜ ᱠᱟᱫᱟᱭ, ᱛᱟᱨᱯᱚᱨ ᱯᱚᱨᱮ ᱢᱮᱠᱟᱯ ᱨᱮᱱᱟᱜ ᱵᱷᱤᱰᱤᱭᱳ ᱮᱢ ᱟᱠᱟᱫ ᱛᱟᱭᱟ, ᱛᱚ ᱚᱸᱰᱮ ᱫᱚ ᱤᱧ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ ᱥᱮ᱾ ᱛᱚ ᱩᱱᱠᱩᱣᱟᱜ ᱠᱟᱛᱷᱟ ᱠᱟᱱᱟ, ᱯᱟᱹᱨᱥᱤ ᱟᱨ ᱯᱟᱹᱨᱥᱤ ᱟᱭᱳᱣᱟᱜ ᱡᱮ ᱱᱚᱣᱟ ᱵᱷᱤᱰᱤᱭᱳ ᱤᱧ ᱰᱤᱞᱤᱴᱟ, ᱠᱤᱱᱛᱩ ᱟᱯᱮ ᱜᱮ ᱞᱟᱹᱭ ᱯᱮ ᱤᱧᱟᱹᱜ ᱵᱷᱤᱰᱤᱭᱳ ᱠᱤ ᱰᱤᱞᱤᱴ ᱠᱚᱨᱟ ᱩᱪᱤᱛ ᱛᱤᱧ? ᱡᱟᱦᱟᱸᱭ ᱡᱟᱦᱟᱸᱭ ᱯᱮ ᱧᱮᱞ ᱟᱠᱟᱫᱟ᱾ ᱚᱱᱟ ᱥᱟᱶᱛᱮ ᱢᱟᱢᱩᱱᱤ ᱫᱤ ᱛᱟᱹᱠᱤᱱ ᱟᱨᱦᱚᱸ ᱟᱭᱢᱟ ᱜᱟᱱ ᱯᱚᱭᱮᱱᱴ ᱠᱤᱱ ᱠᱚᱵᱷᱟᱨ ᱟᱠᱟᱫᱟ᱾ ᱚᱱᱟ ᱥᱟᱶᱛᱮ ᱯᱟᱹᱨᱥᱤ ᱢᱟᱱᱰᱤ ᱛᱟᱹᱠᱤᱱ ᱚᱲᱟᱜ ᱦᱚᱲ ᱱᱚᱣᱟ ᱦᱚᱸᱠᱚ ᱢᱮᱱᱮᱫ ᱛᱟᱦᱮᱸᱫ ᱡᱮ ᱯᱟᱹᱨᱥᱤ ᱢᱟᱱᱰᱤ ᱛᱟᱹᱠᱤᱱ ᱱᱚᱣᱟ ᱨᱳᱥᱴ ᱵᱷᱤᱰᱤᱭᱳ ᱛᱟᱭᱚᱢ ᱥᱟᱭᱮᱫ ᱡᱟᱦᱟᱱ ᱠᱟᱹᱢᱤ ᱠᱚ ᱵᱟᱝ ᱠᱤᱱ ᱧᱟᱢᱟ, ᱦᱩᱭ ᱫᱟᱲᱮᱭᱟᱜᱼᱟ ᱱᱚᱝᱠᱟᱱᱟᱜ᱾ ᱛᱚ ᱱᱚᱣᱟ ᱠᱚ ᱤᱫᱤ ᱠᱟᱛᱮ ᱟᱵᱚ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱟᱪᱤᱵᱷᱢᱮᱱᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱥᱟᱱᱛᱟᱞᱤ ᱵᱨᱳ ᱛᱟᱹᱠᱤᱱ ᱠᱤᱱ ᱠᱚᱢᱯᱞᱤᱴ ᱠᱮᱫᱟ 30K subscriber, ᱚᱱᱟ ᱥᱟᱶᱛᱮ ᱟᱵᱚᱱᱟᱜ ᱪᱮᱱᱮᱞ ᱨᱮ ᱠᱚᱢᱯᱞᱤᱴ ᱮᱱᱟ 12K subscriber. ᱛᱚ ᱥᱟᱱᱟᱢ ᱠᱚᱜᱮ ᱟᱭᱢᱟ ᱟᱭᱢᱟ ᱥᱟᱨᱦᱟᱣ ᱟᱯᱮ ᱠᱚᱣᱟᱜ ᱜᱚᱲᱚ ᱥᱚᱯᱚᱦᱚᱫ ᱞᱟᱹᱜᱤᱫ ᱛᱮ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱤᱱᱴᱟᱨᱮᱥᱴᱤᱝ ᱠᱚᱢᱮᱱᱴ ᱨᱮᱱᱟᱜ ᱛᱮᱞᱟ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱥᱤᱯᱟᱭ ᱜᱮᱢᱤᱝ ᱤᱭᱩᱴᱤᱭᱩᱵ ᱪᱮᱱᱮᱞ ᱛᱟᱹᱠᱤᱱ ᱠᱤᱱ ᱰᱚᱱᱮᱴ ᱟᱠᱟᱫᱟ 40 ᱴᱟᱠᱟ᱾ ᱛᱚ ᱟᱭᱢᱟ ᱟᱭᱢᱟ ᱥᱟᱨᱦᱟᱣ ᱰᱚᱱᱮᱴ ᱞᱟᱹᱜᱤᱫ ᱛᱮ᱾ ᱛᱚ ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱪᱮᱠ ᱟᱣᱩᱴ ᱫᱟᱲᱮᱭᱟᱜᱼᱟ ᱥᱮ ᱥᱟᱯᱳᱨᱴ ᱠᱤᱱ ᱛᱟᱵᱚᱱ ᱯᱮ᱾ ᱚᱱᱟ ᱥᱟᱶᱛᱮ ᱯᱷᱮᱴ ᱤᱱ ᱥᱟᱱᱛᱟᱞᱤ ᱤᱭᱩᱴᱤᱭᱩᱵᱽ ᱪᱮᱱᱮᱞ ᱛᱟᱹᱠᱤᱱ ᱠᱤᱱ ᱢᱮᱱ ᱮᱫᱟ, job update, Santali YouTube channel ᱜᱨᱳᱜᱼᱟ ᱥᱮ ᱵᱟᱝᱟ? ᱛᱚ ᱱᱚᱣᱟ ᱞᱟᱹᱜᱤᱫ ᱛᱮ ᱤᱧ ᱱᱚᱣᱟ ᱜᱤᱧ ᱢᱮᱱᱟ ᱡᱮ ᱦᱮᱸ, ᱜᱨᱳᱜᱼᱟ ᱚᱵᱚᱥᱥᱳᱭ, ᱢᱮᱱᱠᱷᱟᱱ ᱫᱚ ᱠᱚᱱᱴᱤᱱᱤᱭᱩ ᱟᱯᱰᱮᱴ ᱮᱢ ᱦᱩᱭᱩᱜᱼᱟ ᱟᱨ ᱨᱮᱜᱩᱞᱟᱨᱞᱤ ᱟᱯᱰᱮᱴ ᱛᱟᱦᱮᱸ ᱦᱩᱭᱩᱜᱼᱟ ᱤᱭᱩᱴᱤᱭᱩᱵᱽ ᱪᱮᱱᱮᱞ ᱨᱮ, ᱢᱟᱱᱮ ᱮᱠᱴᱤᱵᱷ ᱛᱟᱦᱮᱸ ᱦᱩᱭᱩᱜᱼᱟ᱾ ᱟᱨ ᱠᱚᱢᱮᱱᱴ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾